ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮᱭᱟ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚᱵᱮ ᱛᱚ ᱟᱹᱰᱤ ᱫᱷᱟᱢᱟᱠᱟᱫᱟᱨ ᱵᱷᱤᱰᱤᱭᱳ ᱠᱚ ᱛᱮᱦᱮᱧ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱨᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱷᱩᱢᱠᱟ ᱜᱮ ᱢᱮᱱᱟᱜᱼᱟ᱾ ᱛᱚ ᱚᱱᱟᱜᱮ ᱛᱮᱦᱮᱧ ᱟᱯᱰᱮᱴ ᱫᱚᱵᱚᱱ ᱵᱟᱲᱟᱭᱟ, ᱟᱨ ᱟᱹᱰᱤ ᱡᱷᱩᱢᱠᱟ ᱜᱮ ᱦᱩᱭ ᱠᱟᱱᱟ, ᱟᱨ ᱟᱹᱰᱤ ᱱᱟᱣᱟ ᱱᱟᱣᱟ ᱪᱮᱫ ᱞᱮᱠᱟ ᱵᱷᱤᱰᱤᱭᱳ ᱠᱚ ᱦᱮᱡᱚᱜ ᱠᱟᱱᱟ, ᱟᱹᱰᱤ ᱨᱳᱢᱟᱱᱴᱤᱠ ᱨᱳᱢᱟᱱᱴᱤᱠ ᱜᱮ ᱦᱤᱡᱩᱜ ᱠᱟᱱᱟ᱾ ᱛᱚ ᱚᱱᱟ ᱵᱷᱤᱰᱤᱭᱳ ᱜᱮ ᱛᱮᱦᱮᱧ ᱟᱯᱰᱮᱴ ᱵᱚᱱ ᱵᱟᱲᱟᱭᱟ᱾ ᱛᱚ ᱫᱮᱞᱟ ᱛᱚᱵᱮ ᱱᱤᱛᱚᱜ ᱵᱷᱤᱰᱤᱭᱳ ᱠᱞᱤᱯ ᱵᱚᱱ ᱧᱮᱞ ᱞᱮᱜᱮ, ᱟᱨ ᱪᱮᱫ ᱪᱮᱱᱮᱞ ᱠᱚ ᱨᱤᱞᱤᱡᱽ ᱛᱟᱵᱚᱱᱟ ᱯᱩᱨᱟᱹ ᱰᱤᱴᱮᱞᱥ ᱛᱮᱧ ᱞᱟᱹᱭ ᱥᱚᱫᱚᱨ ᱟᱵᱚᱱ ᱠᱟᱱ ᱛᱟᱵᱚᱱᱟ᱾ ᱦᱟᱭ ᱦᱟᱭ ᱦᱟᱭ᱾ ᱦᱟᱭ ᱦᱟᱭ ᱨᱮ ᱟᱞᱚᱢ ᱞᱟᱜᱟᱱᱟ, ᱦᱟᱨᱟᱜ ᱠᱟᱹᱱᱟᱹᱧ ᱱᱟᱣᱟ ᱱᱟᱣᱟ, ᱦᱟᱨᱟᱜ ᱠᱟᱹᱱᱟᱹᱧ ᱱᱟᱣᱟ ᱱᱟᱣᱟ᱾ ᱵᱚᱛᱚᱨ ᱜᱮᱪᱚᱧ ᱵᱩᱡᱷᱟᱹᱣ, ᱞᱟᱡᱟᱣ ᱜᱮᱪᱚᱧ ᱟᱹᱭᱠᱟᱹᱣ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱜ ᱛᱟᱦᱮᱱᱟ ᱱᱟᱣᱟ ᱱᱟᱣᱟ, ᱟᱨ ᱢᱤᱫᱴᱮᱡ ᱫᱚ ᱱᱤᱭᱟᱹ ᱫᱚ ᱯᱨᱳᱢᱳ ᱵᱷᱤᱰᱤᱭᱳ ᱠᱟᱱ ᱛᱟᱵᱚᱱᱟ, ᱚᱱᱟ ᱨᱮᱭᱟᱜ ᱟᱯᱰᱮᱴ ᱜᱤᱧ ᱞᱟᱹᱭ ᱟᱵᱚᱱ ᱠᱟᱱᱟ᱾ ᱛᱚ ᱜᱟᱛᱮ ᱠᱚ, ᱱᱤᱭᱟᱹ ᱫᱚ ᱯᱚᱭᱥᱟ ᱴᱟᱠᱟ ᱠᱷᱚᱨᱪᱟ ᱠᱟᱛᱮ ᱯᱨᱚᱰᱟᱠᱥᱚᱱ ᱞᱮᱠᱟᱛᱮ ᱢᱮᱱᱟᱜ ᱛᱟᱵᱚᱱᱟ ᱦᱤᱱᱫᱩ ᱨᱟᱢ ᱢᱩᱨᱢᱩ, ᱥᱟᱶᱛᱮ ᱰᱟᱭᱨᱮᱠᱴᱚᱨ ᱠᱟᱜ ᱛᱟᱵᱚᱱᱟ ᱱᱤᱭᱟᱹ ᱫᱚ ᱵᱩᱞᱮᱴ ᱨᱟᱡᱟ, ᱡᱟᱦᱟᱸ ᱫᱚ ᱟᱹᱰᱤ ᱪᱮᱦᱨᱟ ᱱᱤᱭᱟᱹ ᱰᱟᱭᱨᱮᱠᱴ ᱠᱟᱜ ᱛᱟᱵᱚᱱᱟ, ᱟᱨ ᱯᱩᱨᱟᱹ ᱮᱠᱫᱚᱢ ᱨᱟᱫᱟᱲ ᱫᱷᱟᱢᱮ ᱰᱟᱱᱥ ᱦᱚᱪᱚ ᱟᱠᱟᱫ ᱠᱚᱣᱟ᱾ ᱛᱚ ᱩᱱᱤ ᱰᱟᱭᱨᱮᱠᱴᱚᱨ ᱠᱟᱱ ᱜᱮᱭᱟ, ᱡᱟᱦᱟᱸ ᱫᱚ ᱵᱩᱞᱮᱴ ᱨᱟᱡᱟ ᱧᱩᱛᱩᱢ ᱛᱮ ᱠᱟᱱ ᱛᱟᱭᱟ᱾ ᱵᱚᱛᱚᱨ ᱜᱮᱪᱚᱧ ᱵᱩᱡᱷᱟᱹᱣ, ᱞᱟᱡᱟᱣ ᱜᱮᱪᱚᱧ ᱟᱹᱭᱠᱟᱹᱣ᱾ ᱦᱟᱭ, ᱵᱚᱛᱚᱨ ᱜᱮᱪᱚᱧ ᱵᱩᱡᱷᱟᱹᱣ, ᱞᱟᱡᱟᱣ ᱜᱮᱪᱚᱧ ᱟᱹᱭᱠᱟᱹᱣ᱾ ᱟᱞᱚ ᱨᱮ, ᱟᱞᱚ ᱨᱮ ᱥᱩᱨᱩᱜᱼᱟ, ᱦᱟᱨᱟᱜ ᱠᱟᱹᱱᱟᱹᱧ ᱱᱟᱣᱟ ᱱᱟᱣᱟ, ᱦᱟᱨᱟᱜ ᱠᱟᱹᱱᱟᱹᱧ ᱱᱟᱣᱟ᱾ ᱥᱤᱝᱜᱟᱨ ᱫᱚ ᱠᱟᱱ ᱛᱟᱦᱮᱱᱟᱭ ᱫᱷᱟᱱᱰᱚᱢ ᱥᱴᱟᱨ ᱥᱟᱶᱛᱮ ᱱᱤᱨᱢᱟᱞᱟ ᱠᱤᱥᱠᱩ, ᱟᱨ ᱰᱚᱵ ᱠᱟᱜ ᱛᱟᱵᱚᱱᱟ ᱩᱱᱤ ᱫᱚ ᱥᱟᱱᱩ ᱢᱩᱱᱰᱟ ᱠᱟᱱ ᱛᱟᱵᱚᱱᱟᱭ, ᱟᱨ ᱢᱮᱠᱟᱯ ᱡᱟᱦᱟᱸ ᱫᱚ ᱢᱮᱫᱦᱟ ᱠᱚ ᱯᱩᱨᱟᱹ ᱯᱷᱮᱥ ᱣᱟᱥ ᱠᱚᱣᱟᱭ, ᱛᱚ ᱯᱩᱨᱟᱹ ᱢᱚᱡᱽ ᱪᱤᱠᱱᱟ ᱠᱚᱣᱟ, ᱩᱱᱤ ᱫᱚ ᱠᱷᱩᱥᱩᱵ ᱠᱟᱱᱟᱭ᱾ ᱟᱨ ᱠᱟᱞᱟᱨ ᱜᱨᱮᱰᱤᱝ ᱠᱟᱜ ᱛᱟᱵᱚᱱᱟᱭ ᱫᱤᱯᱚᱠ ᱜᱷᱚᱴ ᱥᱚᱦᱨᱟ, ᱡᱟᱦᱟᱸ ᱫᱚ ᱟᱭᱢᱟ ᱩᱛᱟᱹᱨ ᱵᱷᱤᱰᱤᱭᱳ ᱨᱮᱵᱚᱱ ᱧᱮᱞ ᱵᱟᱲᱟ ᱠᱟᱫᱮᱭᱟ, ᱩᱱᱤ ᱫᱤᱯᱚᱠ ᱜᱷᱚᱴ ᱥᱚᱦᱨᱟ ᱜᱮ ᱱᱤᱭᱟᱹ ᱨᱮᱦᱚᱸᱭ ᱠᱟᱹᱢᱤ ᱠᱟᱜ ᱛᱟᱵᱚᱱᱟ᱾ ᱟᱨ ᱢᱤᱣᱡᱤᱠ ᱫᱚ ᱮᱢ ᱠᱟᱜ ᱛᱟᱵᱚᱱᱟ CKM studio ᱥᱮᱫ ᱠᱷᱚᱡ, ᱟᱨ ᱚᱰᱤᱭᱳ ᱫᱚᱠᱚ ᱨᱮᱠᱚᱨᱰ ᱦᱚᱪᱚ ᱠᱟᱜ ᱛᱟᱵᱚᱱᱟ CKM studio ᱥᱮᱫ ᱠᱷᱚᱡ, ᱢᱟᱱᱮ ᱵᱟᱱᱟᱨ ᱥᱮᱫ ᱠᱷᱚᱡ ᱜᱮ, ᱢᱤᱣᱡᱤᱠ ᱦᱚᱸ ᱚᱸᱰᱮ ᱜᱮ ᱟᱨ ᱚᱰᱤᱭᱳ ᱨᱮᱠᱚᱨᱰᱤᱝ ᱦᱚᱸ ᱚᱸᱰᱮ ᱜᱮ᱾ ᱵᱚᱛᱚᱨ ᱜᱮᱪᱚᱧ ᱵᱩᱡᱷᱟᱹᱣ, ᱞᱟᱡᱟᱣ ᱜᱮᱪᱚᱧ ᱟᱹᱭᱠᱟᱹᱣ᱾ ᱦᱟᱭ, ᱵᱚᱛᱚᱨ ᱜᱮᱪᱚᱧ ᱵᱩᱡᱷᱟᱹᱣ, ᱞᱟᱡᱟᱣ ᱜᱮᱪᱚᱧ ᱟᱹᱭᱠᱟᱹᱣ᱾ ᱟᱨ ᱦᱤᱨᱳ ᱟᱨ ᱦᱤᱨᱳᱭᱤᱱ ᱫᱚ ᱱᱮᱦᱨᱩ ᱥᱚᱨᱮᱱ ᱥᱟᱶᱛᱮ ᱥᱚᱵᱤᱛᱟ ᱥᱤᱝ, ᱱᱩᱠᱤᱱ ᱵᱟᱨ ᱦᱚᱲ ᱛᱮᱠᱤᱱ ᱮᱱᱮᱡ ᱥᱮᱨᱮᱧ ᱠᱟᱱᱟ, ᱢᱟᱱᱮ ᱦᱤᱨᱳ ᱦᱤᱨᱳᱭᱤᱱ ᱠᱤᱱ ᱠᱟᱹᱢᱤ ᱠᱟᱱᱟ᱾ ᱟᱨ ᱱᱤᱭᱟᱹ ᱫᱚ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ JM production ᱢᱤᱫᱴᱮᱡ ᱤᱭᱩᱴᱩᱵᱽ ᱪᱮᱱᱮᱞ ᱢᱮᱱᱟᱜᱼᱟ, ᱚᱱᱟ ᱤᱭᱩᱴᱩᱵᱽ ᱪᱮᱱᱮᱞ ᱨᱮ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱱᱤᱛᱚᱜ ᱫᱚ ᱯᱨᱳᱢᱳ ᱵᱷᱤᱰᱤᱭᱳ ᱠᱚ ᱨᱤᱞᱤᱡᱽ ᱠᱟᱫᱟ, ᱟᱨ ᱯᱷᱩᱞ ᱵᱷᱤᱰᱤᱭᱳ ᱫᱚ ᱟᱨ 2-3 ᱫᱤᱱ ᱵᱷᱤᱛᱨᱤ ᱨᱮᱜᱮ ᱠᱚ ᱨᱤᱞᱤᱡᱽ ᱛᱟᱵᱚᱱᱟ, ᱡᱟᱦᱟᱸ ᱫᱚ ᱟᱹᱰᱤ ᱡᱷᱩᱢᱠᱟ ᱜᱮ ᱟᱹᱭᱠᱟᱹᱣ ᱮᱱᱟ᱾ ᱟᱨ ᱱᱟᱣᱟ ᱱᱟᱣᱟ ᱪᱮᱫ ᱞᱮᱠᱟ ᱱᱟᱣᱟ ᱱᱟᱣᱟ ᱟᱨ ᱛᱤᱱᱟᱹᱜ ᱱᱟᱣᱟ ᱱᱟᱣᱟ ᱠᱟᱱᱟ ᱦᱟᱸᱜ, ᱟᱨ ᱯᱷᱩᱞ ᱵᱷᱤᱰᱤᱭᱳ ᱵᱚᱱ ᱧᱮᱞ ᱠᱷᱟᱡ ᱵᱚᱱ ᱵᱩᱡᱽ ᱫᱟᱲᱮᱭᱟᱜᱼᱟ, ᱴᱷᱤᱠ ᱜᱮᱭᱟ᱾ ᱛᱚ ᱱᱚᱜᱼᱚ ᱱᱚᱝᱠᱟ ᱟᱯᱰᱮᱴ ᱛᱟᱦᱮᱸ ᱠᱟᱱᱟ, ᱟᱯᱮ ᱯᱮ ᱠᱩᱥᱤᱭᱟᱜ ᱜᱮ ᱡᱟᱹᱱᱤᱡ ᱡᱟᱦᱟᱱᱟᱜ ᱨᱤᱡᱮᱱ ᱛᱮᱜᱮ, ᱟᱨ ᱱᱚᱜᱼᱚ ᱱᱚᱝᱠᱟ ᱟᱹᱰᱤ ᱢᱚᱡᱽ ᱟᱯᱰᱮᱴ ᱛᱟᱦᱮᱸ ᱠᱟᱱᱟ, ᱚᱱᱟᱛᱮᱧ ᱞᱟᱹᱭ ᱥᱚᱫᱚᱨᱟᱫ ᱯᱮᱭᱟ, ᱴᱷᱤᱠ ᱜᱮᱭᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ᱾ ᱧᱟᱯᱟᱢ ᱵᱚᱱ ᱱᱮᱠᱥᱴ ᱟᱯᱰᱮᱴ ᱨᱮ ᱦᱟᱸᱜ᱾ ᱛᱚ ᱱᱚᱜᱼᱚ ᱱᱚᱝᱠᱟ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ᱾ ᱟᱨ ᱡᱟᱹᱥᱛᱤ ᱠᱮ ᱡᱟᱹᱥᱛᱤ JM production YouTube channel ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱟᱨ ᱚᱱᱟ ᱫᱚ ᱢᱚᱡᱽ ᱢᱚᱡᱽ ᱵᱷᱤᱰᱤᱭᱳ ᱩᱱᱤ ᱦᱚᱸ ᱟᱹᱜᱩ ᱨᱮᱭᱟᱜ ᱠᱩᱨᱩᱢᱩᱴᱩᱭ ᱛᱟᱵᱚᱱᱟ, ᱴᱷᱤᱠ ᱜᱮᱭᱟ? ᱛᱚ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ ᱫᱷᱟᱢᱟᱠᱟᱫᱟᱨ ᱟᱯᱰᱮᱴ ᱟᱹᱜᱩ ᱠᱟᱛᱮ᱾ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ᱾ ᱞᱟᱡᱟᱣ ᱜᱮᱪᱚᱧ᱾